ᱡᱟᱦᱟᱸ ᱞᱮᱠᱟᱧ ᱞᱟᱹᱭ ᱠᱮᱜᱼᱟ, ᱱᱚᱣᱟ ᱫᱚ ᱪᱟᱭᱱᱟ ᱨᱮᱭᱟᱜ, ᱪᱟᱭᱱᱟ ᱢᱮᱰ ᱴᱨᱮᱱ ᱠᱟᱱᱟ᱾ ᱪᱟᱭᱱᱟᱭ ᱵᱮᱱᱟᱣ ᱟᱠᱟᱫ, ᱨᱮᱞ ᱞᱟᱭᱤᱱ ᱦᱚᱸ ᱪᱟᱭᱱᱟᱭ ᱵᱮᱱᱟᱣ ᱟᱠᱟᱫ, ᱡᱚᱛᱚᱣᱟᱜ ᱪᱟᱭᱱᱟᱭ ᱵᱮᱱᱟᱣ ᱟᱠᱟᱫ᱾ ᱟᱨ ᱴᱨᱮᱱ ᱨᱮᱭᱟᱜ ᱦᱟᱭᱤᱴ ᱟᱹᱰᱤ ᱜᱟᱱ ᱢᱮᱱᱟᱜᱼᱟ, ᱯᱷᱩᱞᱞᱤ ᱮᱥᱤ, ᱯᱷᱩᱞᱞᱤ᱾ ᱮᱠᱪᱩᱭᱮᱞᱤ ᱛᱮᱦᱮᱧ ᱤᱧᱟᱹᱜ ᱡᱟᱱᱟᱢ ᱢᱟᱦᱟ, ᱛᱚ ᱛᱮᱦᱮᱧ ᱤᱧ 2 ᱜᱷᱚᱱᱴᱟ, 3 ᱜᱷᱚᱱᱴᱟ, 2.5 ᱟᱣᱟᱨᱥ, ᱢᱟᱱᱮ 2.5 ᱜᱷᱚᱱᱴᱟ ᱞᱟᱦᱟᱨᱮ ᱵᱟᱨᱛᱷᱰᱮᱧ ᱥᱮᱞᱤᱵᱨᱮᱴ ᱮᱜᱼᱟ᱾ ᱠᱮᱱᱤᱭᱟ ᱨᱮ ᱢᱤᱱᱟᱹᱧᱟ, ᱛᱚ ᱠᱮᱱᱤᱭᱟ ᱨᱮᱫᱚ ᱱᱤᱛᱚᱝ ᱴᱟᱭᱤᱢ ᱟᱹᱣᱨᱤ ᱦᱩᱭᱩᱜᱼᱟ᱾ ᱤᱱᱰᱤᱭᱟ ᱨᱮᱫᱚ 12 ᱵᱟᱡᱟᱣ ᱠᱟᱱᱟ, ᱚᱸᱰᱮ ᱫᱚ 9:30᱾ ᱛᱚ ᱣᱤᱥᱮᱥ ᱦᱤᱡᱩᱜ ᱠᱟᱱᱟ ᱱᱤᱛᱚᱝ ᱠᱷᱚᱱ᱾ ᱛᱚ ᱱᱤᱛᱚᱝ ᱱᱟᱦᱟᱜ ᱦᱟᱱᱛᱮ ᱨᱮ ᱠᱮᱠ ᱠᱚᱠᱚ ᱨᱮᱰᱤᱭᱟ, ᱵᱟᱨᱛᱷᱰᱮ ᱠᱮᱠ ᱜᱮᱫᱚᱜᱚᱜᱼᱟ ᱱᱟᱦᱟᱜ᱾ ᱛᱚ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱞᱚᱵᱚ ᱦᱟᱸᱥᱫᱟ᱾ ᱮᱠᱪᱩᱭᱮᱞᱤ ᱛᱮᱦᱮᱧ ᱫᱚ 13 ᱢᱟᱨᱪ ᱠᱟᱱᱟ, ᱛᱚ ᱛᱮᱦᱮᱧ ᱵᱟᱨᱛᱷᱰᱮ ᱛᱤᱧ ᱠᱟᱱᱟ, ᱡᱟᱱᱟᱢ ᱢᱟᱦᱟ ᱠᱟᱱᱟ᱾ ᱛᱚ ᱱᱤᱛᱚᱝ ᱟᱯᱷᱨᱤᱠᱟ ᱨᱮ ᱢᱤᱱᱟᱹᱧᱟ, ᱯᱷᱟᱥᱴ ᱴᱟᱭᱤᱢ ᱤᱧ ᱤᱱᱰᱤᱭᱟ ᱵᱟᱦᱟᱨ ᱨᱮ ᱵᱟᱨᱛᱷᱰᱮᱧ ᱥᱮᱞᱤᱵᱨᱮᱴ ᱮᱜᱼᱟ᱾ ᱟᱨ ᱠᱤᱪᱷᱩ ᱜᱟᱱ ᱱᱚᱰᱮ ᱩᱲᱤᱭᱟ ᱵᱚᱭᱦᱟ ᱢᱮᱱᱟᱜ ᱠᱚᱣᱟ ᱟᱞᱮ ᱳᱰᱤᱥᱟ ᱠᱷᱚᱱ, ᱩᱱᱠᱩ ᱥᱟᱶ ᱜᱮ ᱱᱟᱦᱟᱜ ᱥᱮᱞᱤᱵᱨᱮᱥᱚᱱ ᱮᱜᱼᱟ ᱞᱮ᱾ ᱟᱨ ᱟᱹᱰᱤ ᱟᱹᱰᱤ ᱥᱟᱨᱦᱟᱣ ᱡᱟᱦᱟᱸᱭ ᱠᱚ ᱤᱧᱟᱹᱜ ᱠᱚᱢᱮᱱᱴ ᱨᱮ ᱟᱨ ᱤᱱᱥᱴᱟᱜᱨᱟᱢ ᱨᱮᱠᱚ ᱣᱤᱥ ᱟᱠᱟᱫᱤᱧᱟ, ᱢᱮᱱᱥᱚᱱ ᱟᱠᱟᱫᱤᱧᱟ ᱯᱮ ᱡᱚᱛᱚ ᱦᱚᱲ᱾ ᱟᱨ ᱚᱸᱰᱮ ᱢᱮᱱᱟᱜ ᱠᱚᱣᱟ ᱵᱚᱭᱦᱟ ᱠᱚ ᱥᱟᱞᱟᱜ ᱚᱸᱰᱮ ᱧᱟᱯᱟᱢ ᱦᱚᱪᱚ ᱯᱮᱭᱟ᱾ ᱫᱮᱞᱟ ᱢᱟ᱾ ᱥᱮᱛᱟᱜ ᱨᱮ ᱨᱮᱰᱤ ᱠᱟᱛᱮᱧ ᱦᱮᱡ ᱟᱠᱟᱱᱟ ᱟᱯᱷᱨᱤᱠᱟ ᱨᱮᱭᱟᱜ ᱴᱨᱮᱱ ᱥᱟᱵ ᱵᱟᱠᱷᱨᱟ, ᱵᱟᱴ ᱱᱚᱰᱮᱱᱟᱜ ᱴᱨᱮᱱ ᱫᱚ ᱥᱮᱱᱚᱜ ᱠᱟᱱᱟ ᱪᱟᱭᱱᱟ, ᱪᱟᱭᱱᱟ ᱪᱟᱹᱞᱩᱭᱮᱫᱼᱟ ᱱᱚᱰᱮ, ᱪᱟᱭᱱᱟ ᱦᱟᱜ ᱴᱨᱮᱱ ᱱᱚᱰᱮ ᱥᱮᱱᱚᱜ ᱠᱟᱱᱟ, ᱪᱟᱭᱱᱟ ᱯᱩᱭᱥᱟᱹᱭ ᱠᱷᱚᱨᱪᱚ ᱟᱠᱟᱫᱼᱟ᱾ ᱱᱚᱣᱟ ᱡᱟᱦᱟᱸ ᱨᱮᱞᱣᱮ ᱥᱴᱮᱥᱚᱱ ᱯᱮ ᱧᱮᱞᱮᱫᱼᱟ, ᱱᱚᱣᱟ ᱦᱚᱸ ᱪᱟᱭᱱᱟ ᱜᱮ ᱵᱮᱱᱟᱣ ᱦᱚᱪᱚ ᱟᱠᱟᱫᱼᱟ᱾ ᱟᱨ ᱟᱯᱷᱨᱤᱠᱟ ᱵᱷᱤᱛᱤᱨ ᱨᱮ ᱛᱟᱱᱡᱟᱱᱤᱭᱟ ᱨᱮ ᱴᱨᱟᱵᱷᱮᱞ ᱞᱮᱜᱼᱟᱹᱧ, ᱵᱟᱴ ᱱᱚᱰᱮᱱᱟᱜ ᱴᱨᱮᱱ ᱫᱚ ᱟᱹᱰᱤ ᱜᱟᱱ ᱜᱮ ᱤᱢᱯᱨᱩᱵᱷᱢᱮᱱᱴ ᱜᱮᱭᱟ, ᱟᱹᱰᱤ ᱜᱟᱱ ᱵᱮᱥᱴ ᱴᱨᱮᱱ ᱠᱟᱱᱟ ᱱᱚᱰᱮ ᱫᱚ᱾ ᱟᱨ ᱱᱚᱰᱮ ᱡᱚᱠᱷᱚᱱ ᱜᱮᱴ ᱯᱮ ᱵᱚᱞᱚᱱᱟ, ᱱᱚᱰᱮ ᱡᱟᱦᱟᱸ ᱞᱮᱠᱟ ᱠᱤ ᱨᱮᱞᱣᱮ ᱥᱴᱮᱥᱚᱱ, ᱫᱷᱚᱨᱚ ᱡᱟᱢᱥᱮᱫᱽᱯᱩᱨ ᱦᱩᱭᱮᱱᱟ ᱭᱟ ᱵᱟᱞᱮᱥᱚᱨ, ᱵᱷᱚᱫᱨᱚᱠ, ᱡᱟᱦᱟᱸ ᱴᱷᱮᱱ ᱜᱮ, ᱭᱟ ᱵᱷᱩᱵᱽᱱᱮᱥᱚᱨ, ᱡᱟᱦᱟᱸ ᱛᱤᱱᱟᱹᱜ ᱱᱚᱰᱮ ᱥᱴᱮᱥᱚᱱ ᱢᱮᱱᱟᱜᱼᱟ, ᱡᱚᱛᱚ ᱴᱷᱮᱱ ᱜᱮ ᱥᱮᱛᱟ ᱢᱤᱫᱴᱟᱝ ᱠᱟᱛᱮ ᱠᱚ ᱫᱚᱦᱚ ᱠᱟᱠᱚᱣᱟ᱾ ᱥᱮᱛᱟ ᱢᱟᱲᱟᱝ ᱟᱯᱮᱭᱟᱜ ᱵᱮᱜᱽ ᱠᱚᱠᱚ ᱡᱷᱤᱡᱟ, ᱛᱟᱯᱚᱨᱮ ᱮᱠᱥᱨᱮᱭᱟ, ᱩᱱᱤ ᱪᱮᱠᱤᱝ ᱟᱭ, ᱛᱟᱯᱚᱨᱮ ᱡᱟᱭᱠᱤ ᱟᱯᱮ ᱥᱴᱮᱥᱚᱱ ᱵᱷᱤᱛᱤᱨ ᱯᱮ ᱦᱮᱡ ᱫᱟᱲᱮᱭᱟᱜᱼᱟ᱾ ᱢᱟᱱᱮ ᱴᱷᱤᱠᱟᱹᱭ ᱯᱮ ᱱᱚᱰᱮ ᱛᱤᱱᱟᱹᱜ ᱴᱤ ᱥᱴᱮᱥᱚᱱ ᱢᱮᱱᱟᱜᱼᱟ, ᱛᱤᱱᱟᱹᱜ ᱴᱤ ᱥᱮᱛᱟ ᱠᱚ ᱛᱟᱦᱮᱸ ᱠᱚᱜᱼᱟ᱾ ᱛᱚ ᱵᱷᱤᱛᱤᱨ ᱛᱤᱧ ᱥᱮᱱ ᱞᱮᱱ ᱜᱮ, ᱡᱚᱛᱚᱣᱟᱜ ᱤᱧ ᱞᱟᱹᱭ ᱟᱯᱮᱭᱟ ᱱᱟᱦᱟᱜ᱾ ᱤᱱᱴᱟᱨᱮᱥᱴᱤᱝ ᱠᱟᱛᱷᱟ, ᱴᱤᱠᱤᱴ ᱪᱮᱫ ᱞᱮᱠᱟ ᱠᱚ ᱴᱤᱠᱤᱴᱟ, ᱪᱮᱫ ᱠᱚ ᱵᱟᱝᱟ, ᱚᱱᱟ ᱠᱚ ᱡᱚᱛᱚᱣᱟᱜ ᱱᱟᱦᱟᱜ᱾ ᱪᱚᱞᱚ᱾ ᱮᱠᱪᱩᱭᱮᱞᱤ ᱤᱧ ᱦᱮᱡ ᱠᱟᱛᱮ ᱮᱭᱟᱨᱯᱳᱨᱴ, ᱱᱚᱣᱟ ᱞᱮᱛᱟᱲ ᱜᱮ ᱮᱭᱟᱨᱯᱳᱨᱴ ᱮᱭᱟᱨᱯᱳᱨᱴ ᱚᱰᱚᱠᱚᱜ ᱠᱟᱱᱟ᱾ ᱥᱴᱮᱥᱚᱱ ᱨᱤᱧ ᱥᱮᱴᱮᱨ ᱟᱠᱟᱱᱟ᱾ ᱱᱚᱰᱮᱱᱟᱜ ᱥᱴᱮᱥᱚᱱ ᱦᱚᱸ ᱮᱭᱟᱨᱯᱳᱨᱴ ᱞᱮᱠᱟ ᱜᱮᱯᱮ ᱵᱩᱡᱷᱟᱹᱣᱟ, ᱪᱮᱫᱟᱜ ᱥᱮ ᱱᱚᱣᱟ ᱡᱚᱛᱚ ᱪᱟᱭᱱᱟ ᱡᱟᱦᱟᱸ ᱞᱮᱠᱟᱧ ᱞᱟᱹᱭ ᱠᱮᱜᱼᱟ ᱵᱮᱱᱟᱣ ᱟᱠᱟᱫ᱾ ᱟᱨ ᱱᱚᱣᱟ ᱢᱟ ᱞᱳᱠᱟᱞ ᱢᱤᱫᱴᱟᱝ ᱥᱴᱮᱥᱚᱱ ᱠᱟᱱᱟ, ᱛᱚ ᱚᱱᱟ ᱠᱷᱟᱹᱛᱤᱨ ᱩᱱᱟᱹᱜ ᱠᱷᱟᱥ ᱪᱮᱫ ᱦᱚᱸ ᱵᱟᱭ ᱵᱩᱡᱷᱟᱹᱜ ᱠᱟᱱᱟ᱾ ᱱᱚᱰᱮ ᱴᱤᱠᱤᱴ ᱤᱧ ᱦᱟᱛᱟᱣ ᱟᱠᱟᱫᱟ, ᱱᱚᱣᱟ ᱴᱤᱠᱤᱴ ᱨᱮᱭᱟᱜ ᱠᱚᱥᱴ ᱦᱩᱭᱩᱜ ᱠᱟᱱᱟ, ᱢᱟᱱᱮ ᱴᱤᱠᱤᱴ ᱫᱚ ᱮᱰᱵᱷᱟᱱᱥ ᱵᱩᱠᱤᱝ ᱦᱩᱭᱩᱜᱼᱟ ᱮᱢ ᱯᱚᱭᱥᱟ ᱛᱮ, ᱡᱟᱦᱟᱸ ᱞᱮᱠᱟ ᱯᱷᱳᱱ ᱯᱮ ᱜᱩᱜᱩᱞ ᱯᱮ ᱛᱟᱵᱚᱱ ᱢᱮᱱᱟᱜᱼᱟ ᱚᱱᱠᱟ᱾ ᱟᱨ ᱦᱮᱡ ᱠᱟᱛᱮ ᱱᱚᱰᱮ ᱡᱟᱦᱟᱸ ᱞᱮᱠᱟ ᱟᱵᱚ ᱯᱷᱞᱟᱭᱤᱴ ᱵᱳᱨᱰ ᱢᱟᱲᱟᱝ ᱨᱮ ᱵᱳᱨᱰᱤᱝ ᱯᱟᱥ ᱵᱚᱱ ᱚᱰᱚᱠᱟ, ᱱᱚᱰᱮ ᱦᱮᱡ ᱠᱟᱛᱮ ᱜᱮ ᱴᱤᱠᱤᱴ ᱫᱚᱯᱮ ᱚᱰᱚᱠ ᱫᱟᱲᱮᱭᱟᱜᱼᱟ᱾ ᱚᱱᱟ ᱨᱮ ᱢᱤᱫᱴᱟᱝ ᱯᱤᱱ ᱠᱳᱰ ᱱᱚᱢᱵᱚᱨ ᱛᱟᱦᱮᱸ ᱠᱚᱜᱼᱟ, ᱚᱱᱟ ᱮᱢ ᱠᱟᱛᱮ ᱱᱚᱰᱮ ᱢᱮᱥᱤᱱ ᱠᱚ ᱵᱟᱹᱭᱥᱟᱹᱣ ᱟᱠᱟᱫᱼᱟ᱾ ᱟᱨ ᱵᱷᱤᱛᱤᱨ ᱛᱮ ᱦᱤᱡᱩᱜ ᱡᱚᱠᱷᱚᱱ ᱡᱟᱦᱟᱸ ᱞᱮᱠᱟᱧ ᱞᱟᱹᱭ ᱠᱮᱜᱼᱟ, ᱥᱮᱛᱟ ᱠᱚ ᱪᱮᱠᱤᱝᱟ, ᱥᱮᱛᱟ ᱯᱩᱨᱟᱹ ᱡᱤ ᱠᱟᱛᱮ ᱪᱮᱠᱤᱝ ᱟᱭ᱾ ᱛᱟᱨᱯᱚᱨᱮ ᱵᱷᱤᱛᱨᱤ ᱠᱷᱚᱱ ᱫᱷᱚᱨᱚ ᱮᱭᱟᱨᱯᱳᱨᱴ ᱤᱧ ᱫᱮᱠᱷᱟᱣ ᱟᱯᱮᱭᱟ, ᱱᱚᱝᱠᱟ ᱠᱤᱪᱷᱩ ᱢᱮᱱᱟᱜᱼᱟ᱾ ᱟᱨ ᱪᱚᱴ ᱨᱮ ᱱᱚᱝᱠᱟ ᱢᱮᱱᱟᱜᱼᱟ᱾ ᱟᱨ ᱱᱚᱰᱮ ᱴᱟᱭᱢᱤᱝ ᱢᱮᱱᱟᱜᱼᱟ᱾ ᱟᱨ ᱱᱚᱰᱮ ᱴᱤᱠᱤᱴ ᱥᱠᱮᱱ ᱠᱟᱛᱮ ᱯᱮ ᱥᱮᱱᱚᱜᱼᱟ ᱱᱟᱦᱟᱜ ᱦᱟᱱᱟ ᱯᱟᱥᱴᱟ, ᱡᱚᱠᱷᱚᱱ ᱫᱷᱟᱹᱵᱤᱡ ᱴᱨᱮᱱ ᱵᱟᱭ ᱦᱤᱡᱩᱜᱼᱟ, ᱡᱚᱠᱷᱚᱱ ᱫᱷᱟᱹᱵᱤᱡ ᱴᱨᱮᱱ ᱵᱟᱭ ᱦᱤᱡᱩᱜᱼᱟ, ᱩᱱᱟᱹᱜ ᱫᱷᱟᱹᱵᱤᱡ ᱱᱟᱦᱟᱜ ᱢᱟᱱᱮ ᱵᱷᱤᱛᱨᱤ ᱛᱮ ᱵᱟᱠᱚ ᱵᱚᱞᱚ ᱦᱚᱪᱚᱣᱟᱜᱼᱟ᱾ ᱟᱨ ᱴᱤᱠᱤᱴ ᱟᱹᱰᱤ ᱥᱯᱮᱥᱟᱞ ᱜᱮᱭᱟ᱾ ᱟᱨ ᱱᱚᱣᱟ ᱴᱨᱮᱱ ᱨᱮ ᱵᱟᱨᱭᱟ ᱠᱞᱟᱥ ᱢᱮᱱᱟᱜᱼᱟ, ᱢᱟᱱᱮ ᱱᱚᱰᱮ ᱞᱳᱠᱟᱞ ᱴᱨᱮᱱ ᱦᱚᱸ ᱥᱮᱱᱚᱜ ᱠᱟᱱᱟ, ᱟᱨ ᱚᱱᱟ ᱫᱚ ᱠᱤᱱᱛᱩ ᱟᱹᱰᱤ ᱠᱟᱪᱲᱟ ᱜᱮᱭᱟ, ᱢᱟᱱᱮ ᱢᱟᱞ ᱵᱚᱜᱤ ᱞᱮᱠᱟ᱾ ᱢᱮᱱᱠᱷᱟᱱ ᱱᱚᱣᱟ ᱢᱤᱫᱴᱟᱝ ᱥᱯᱮᱥᱟᱞ ᱴᱨᱮᱱ ᱥᱮᱱᱚᱜ ᱠᱟᱱᱟ, ᱡᱟᱦᱟᱸ ᱨᱮᱫᱚ ᱤᱠᱳᱱᱚᱢᱤ ᱠᱞᱟᱥ ᱢᱮᱱᱟᱜᱼᱟ ᱟᱨ ᱢᱤᱫᱴᱟᱝ ᱯᱷᱞᱟᱭᱤᱴ ᱞᱮᱠᱟ, ᱢᱟᱱᱮ ᱵᱤᱡᱽᱱᱮᱥ ᱠᱞᱟᱥ ᱢᱮᱱᱟᱜᱼᱟ᱾ ᱛᱚ ᱤᱠᱳᱱᱚᱢᱤ ᱠᱞᱟᱥ ᱛᱤᱧ ᱥᱮᱱᱚᱜ ᱠᱟᱱᱟ᱾ ᱚᱱᱟ ᱨᱮᱭᱟᱜ ᱤᱱᱰᱤᱭᱟᱱ ᱨᱩᱯᱤᱥ ᱛᱮ 500 ᱠᱤᱞᱳᱢᱤᱴᱟᱨ ᱵᱟᱠᱷᱨᱟ 800 ᱴᱟᱠᱟ ᱜᱟᱱ ᱮᱢ ᱟᱠᱟᱫᱟᱹᱧ᱾ ᱟᱨ ᱱᱚᱣᱟ ᱡᱟᱦᱟᱸ ᱞᱮᱠᱟᱧ ᱞᱟᱹᱭ ᱠᱮᱜᱼᱟ, ᱱᱚᱣᱟ ᱨᱮᱞᱣᱮ ᱥᱴᱮᱥᱚᱱ ᱫᱚ ᱯᱩᱨᱟᱹ ᱪᱟᱭᱱᱟᱭ ᱵᱤᱞᱰ ᱟᱠᱟᱫᱼᱟ, ᱵᱮᱱᱟᱣ ᱟᱠᱟᱫᱼᱟᱭ, ᱯᱩᱭᱥᱟᱹ ᱠᱷᱚᱨᱪᱟ ᱟᱠᱟᱫᱼᱟ᱾ ᱡᱟᱦᱟᱸ ᱛᱤᱱᱟᱹᱜ ᱱᱚᱰᱮ ᱨᱮᱞᱣᱮ ᱥᱴᱮᱥᱚᱱ ᱢᱮᱱᱟᱜᱼᱟ, ᱱᱚᱣᱟ ᱱᱚᱰᱮᱱᱟᱜ ᱨᱮᱞ ᱞᱟᱭᱤᱱ ᱴᱨᱮᱱ ᱨᱮ ᱡᱚᱛᱚ ᱴᱨᱮᱱ ᱠᱚᱦᱚᱸ ᱡᱟᱦᱟᱸ ᱞᱮᱠᱟ ᱪᱟᱭᱱᱟ ᱞᱮᱠᱟᱧ ᱞᱟᱹᱭ ᱠᱮᱜᱼᱟ, ᱪᱟᱭᱱᱟ ᱞᱮᱠᱟ ᱵᱩᱡᱷᱟᱹᱜᱼᱟ, ᱚᱱᱠᱟ ᱜᱮ ᱱᱟᱦᱟᱜ᱾ ᱛᱚ ᱧᱮᱞᱮᱫᱼᱟ ᱵᱚᱱ ᱪᱮᱫ ᱞᱮᱠᱟ ᱴᱨᱮᱱ ᱛᱟᱦᱮᱱ ᱠᱟᱱᱟ, ᱴᱨᱮᱱ ᱵᱷᱤᱛᱨᱤᱧ ᱥᱮᱱ ᱞᱮᱱ ᱜᱮ᱾ ᱥᱳ ᱮᱠᱪᱩᱭᱮᱞᱤ ᱤᱧ ᱴᱨᱮᱱ ᱵᱷᱤᱛᱤᱨ ᱛᱤᱧ ᱦᱮᱡ ᱟᱠᱟᱱᱟ ᱟᱨ ᱴᱨᱮᱱ ᱨᱮᱭᱟᱜ ᱞᱩᱠ ᱠᱤᱪᱷᱩ ᱱᱚᱝᱠᱟ ᱢᱮᱱᱟᱜᱼᱟ᱾ ᱱᱚᱣᱟ ᱫᱚ ᱤᱠᱳᱱᱚᱢᱤᱠ ᱠᱞᱟᱥ ᱠᱟᱱᱟ᱾ ᱟᱨ ᱱᱚᱣᱟ ᱡᱟᱦᱟᱸ ᱞᱮᱠᱟᱧ ᱞᱟᱹᱭ ᱠᱮᱜᱼᱟ, ᱱᱚᱣᱟ ᱫᱚ ᱪᱟᱭᱱᱟ ᱨᱮᱭᱟᱜ, ᱪᱟᱭᱱᱟ ᱢᱮᱰ ᱴᱨᱮᱱ ᱠᱟᱱᱟ᱾ ᱪᱟᱭᱱᱟᱭ ᱵᱮᱱᱟᱣ ᱟᱠᱟᱫ, ᱨᱮᱞ ᱞᱟᱭᱤᱱ ᱦᱚᱸ ᱪᱟᱭᱱᱟᱭ ᱵᱮᱱᱟᱣ ᱟᱠᱟᱫ, ᱡᱚᱛᱚᱣᱟᱜ ᱪᱟᱭᱱᱟᱭ ᱵᱮᱱᱟᱣ ᱟᱠᱟᱫ᱾ ᱟᱨ ᱴᱨᱮᱱ ᱨᱮᱭᱟᱜ ᱦᱟᱭᱤᱴ ᱟᱹᱰᱤ ᱜᱟᱱ ᱢᱮᱱᱟᱜᱼᱟ, ᱯᱷᱩᱞᱞᱤ ᱮᱥᱤ, ᱯᱷᱩᱞᱞᱤ ᱚᱴᱳᱢᱮᱴᱤᱠ᱾ ᱱᱚᱰᱮ ᱫᱚ ᱮᱭᱟᱨ ᱦᱳᱥᱴᱮᱥ ᱡᱟᱦᱟᱸ ᱞᱮᱠᱟ ᱯᱷᱞᱟᱭᱤᱴ ᱚᱱᱠᱟ ᱜᱮ, ᱯᱷᱞᱟᱭᱤᱴ ᱞᱮᱠᱟᱜᱮ, ᱯᱷᱞᱟᱭᱤᱴ ᱠᱷᱚᱱ ᱦᱚᱸ ᱟᱨᱚ ᱠᱚᱢᱯᱷᱚᱨᱴᱮᱵᱚᱞ᱾ ᱟᱨ ᱱᱚᱰᱮ ᱴᱮᱵᱩᱞ ᱠᱚ ᱱᱚᱝᱠᱟ ᱢᱮᱱᱟᱜᱼᱟ, ᱧᱮᱞ ᱯᱮ ᱱᱚᱰᱮ, ᱡᱚᱢ ᱧᱩ ᱵᱟᱠᱷᱨᱟ ᱱᱚᱰᱮ ᱴᱮᱵᱩᱞ ᱠᱚᱫᱚ ᱢᱮᱱᱟᱜᱼᱟ᱾ ᱱᱚᱰᱮ ᱯᱷᱳᱱᱤᱧ ᱫᱚᱦᱚ ᱟᱠᱟᱫᱼᱟ, ᱱᱚᱰᱮ ᱟᱨᱟᱢ ᱥᱮᱧ ᱮᱰᱤᱴᱤᱝ ᱫᱟᱲᱮᱭᱟᱜᱼᱟ ᱱᱚᱰᱮ᱾ ᱟᱨ ᱵᱟᱦᱨᱮ ᱥᱮᱫ ᱱᱚᱝᱠᱟ ᱣᱤᱱᱰᱳ ᱠᱷᱚᱱ ᱫᱷᱚᱨᱚ ᱯᱮ ᱧᱮᱞᱟ, ᱱᱚᱛᱮ ᱧᱮᱞ ᱯᱮ ᱱᱚᱝᱠᱟ ᱵᱷᱤᱭᱩ ᱢᱮᱱᱟᱜᱼᱟ᱾ ᱟᱨ ᱱᱚᱛᱮ ᱴᱨᱮᱱ ᱱᱚᱝᱠᱟ ᱠᱤᱪᱷᱩ ᱢᱮᱱᱟᱜᱼᱟ, ᱧᱮᱞᱮᱫ ᱯᱮ ᱛᱤᱱᱟᱹᱜ ᱱᱚᱰᱮ ᱥᱤᱴ ᱠᱷᱚᱱ ᱦᱚᱸ ᱠᱚᱢ ᱥᱮ ᱠᱚᱢ 6 ᱯᱷᱤᱴ ᱨᱮᱭᱟᱜ ᱦᱟᱭᱤᱴ, ᱟᱨᱦᱚᱸ ᱪᱚᱴ ᱥᱮᱫ ᱜᱮᱯ ᱢᱮᱱᱟᱜᱼᱟ ᱱᱚᱰᱮ ᱥᱤᱴ ᱠᱷᱚᱱ ᱦᱟᱱᱛᱮ᱾ ᱟᱨ ᱴᱚᱭᱞᱮᱴ, ᱞᱟᱴᱨᱤᱱ, ᱵᱟᱛᱷᱨᱩᱢ ᱯᱩᱨᱟᱹ ᱠᱞᱤᱱ, ᱟᱨ ᱮᱠᱥᱴᱨᱟ ᱣᱟᱥ ᱵᱮᱥᱤᱱ ᱠᱚᱠᱚ ᱮᱢ ᱟᱠᱟᱜᱼᱟ, ᱟᱨ ᱯᱩᱨᱟᱹ ᱠᱚᱢᱯᱷᱚᱨᱴᱮᱵᱚᱞ ᱫᱩᱲᱩᱵ ᱠᱟᱛᱮ ᱯᱮ ᱥᱮᱱ ᱫᱟᱲᱮᱭᱟᱜᱼᱟ᱾ ᱤᱠᱳᱱᱚᱢᱤᱠ ᱠᱞᱟᱥ ᱨᱮ ᱩᱱᱟᱹᱜ ᱯᱷᱮᱥᱤᱞᱤᱴᱤ ᱢᱮᱱᱟᱜ ᱠᱷᱟᱱ, ᱴᱷᱤᱠᱟᱹᱭ ᱯᱮ ᱱᱚᱰᱮ ᱡᱟᱦᱟᱸ ᱯᱷᱟᱥᱴ ᱠᱞᱟᱥ ᱢᱮᱱᱟᱜᱼᱟ, ᱵᱤᱡᱽᱱᱮᱥ ᱠᱞᱟᱥ ᱞᱮᱠᱟᱱᱟᱜ, ᱚᱱᱟᱨᱮ ᱛᱤᱱᱟᱹᱜ ᱯᱷᱮᱥᱤᱞᱤᱴᱤ᱾ ᱟᱨ ᱱᱚᱰᱮ ᱡᱟᱦᱟᱸ ᱞᱮᱠᱟ ᱮᱭᱟᱨ ᱦᱳᱥᱴᱮᱥ ᱠᱚ ᱛᱟᱦᱮᱱᱟ, ᱚᱱᱠᱟᱜᱮ ᱱᱚᱰᱮ ᱡᱚᱢ ᱧᱩ ᱟᱹᱜᱩ ᱠᱟᱛᱮ ᱠᱚ ᱮᱢᱟ ᱠᱚ ᱠᱟᱱᱟ ᱯᱩᱨᱟᱹ᱾ ᱟᱨ ᱱᱚᱣᱟ ᱵᱷᱤᱛᱤᱨ ᱨᱮ ᱠᱮᱱᱴᱤᱱ ᱠᱚ ᱢᱮᱱᱟᱜᱼᱟ, ᱯᱟᱹᱨᱣᱟᱹ ᱯᱮ ᱧᱟᱢᱟ ᱴᱨᱮᱱ ᱵᱷᱤᱛᱤᱨ ᱨᱮ ᱵᱷᱟᱹᱭ, ᱯᱟᱹᱨᱣᱟᱹ ᱠᱚ ᱟᱹᱠᱷᱨᱤᱧᱮᱜᱼᱟ ᱱᱚᱰᱮ, ᱯᱩᱨᱟᱹ ᱠᱮᱱᱴᱤᱱ ᱟᱨ ᱠᱤᱪᱮᱱ ᱢᱮᱱᱟᱜᱼᱟ᱾ ᱛᱚ ᱢᱟᱱᱮ ᱡᱟᱦᱟᱸ ᱞᱮᱠᱟ ᱟᱵᱚ ᱥᱮᱫ ᱢᱟ ᱱᱚᱨᱢᱟᱞᱤ ᱠᱮᱱᱴᱤᱱ ᱛᱟᱦᱮᱱ ᱜᱮᱭᱟ, ᱵᱟᱴ ᱱᱚᱰᱮ ᱫᱚ ᱯᱩᱨᱟᱹ ᱨᱮᱥᱴᱩᱨᱮᱱᱴ ᱢᱮᱱᱟᱜᱼᱟ, ᱵᱟᱨ ᱮᱱᱰ ᱨᱮᱥᱴᱩᱨᱮᱱᱴ᱾ ᱟᱨ ᱱᱚᱰᱮ ᱞᱮᱛᱟᱲ ᱜᱮ ᱦᱟᱨ 5 ᱢᱤᱱᱤᱴ ᱨᱮᱠᱚ ᱥᱟᱯᱷᱟᱭᱮᱜᱼᱟ ᱱᱚᱣᱟ ᱴᱨᱮᱱ ᱡᱚᱛᱚ ᱦᱚᱲ᱾ ᱛᱚ ᱟᱹᱰᱤ ᱢᱚᱥᱛ ᱴᱨᱮᱱ ᱢᱮᱱᱟᱜᱼᱟ᱾ ᱟᱨ ᱯᱷᱟᱥᱴ ᱴᱟᱭᱤᱢ ᱱᱚᱝᱠᱟ ᱪᱟᱭᱱᱤᱡᱽ ᱴᱨᱮᱱ ᱨᱮᱫᱚᱧ ᱴᱨᱟᱵᱷᱮᱞᱮᱜᱼᱟ, ᱯᱷᱟᱥᱴ ᱴᱟᱭᱤᱢ ᱪᱟᱭᱱᱟ ᱨᱮ ᱡᱚᱛᱚ ᱱᱚᱝᱠᱟ, ᱱᱚᱣᱟ ᱫᱚ ᱪᱟᱭᱱᱟ ᱵᱮᱱᱟᱣ ᱟᱠᱟᱫ, ᱛᱚ ᱪᱟᱭᱱᱤᱡᱽ ᱴᱨᱮᱱ ᱨᱮ ᱯᱷᱟᱥᱴ ᱴᱟᱭᱤᱢ ᱤᱧ ᱴᱨᱟᱵᱷᱮᱞᱮᱜᱼᱟ᱾ ᱡᱟᱦᱟᱸ ᱛᱤᱱᱟᱹᱜ ᱟᱯᱷᱨᱤᱠᱟ ᱠᱟᱱᱴᱨᱤ, ᱚᱞᱢᱳᱥᱴ ᱠᱟᱱᱴᱨᱤ ᱨᱮᱫᱚ ᱪᱟᱭᱱᱟ ᱜᱮ ᱴᱨᱮᱱ ᱮ ᱪᱟᱹᱞᱩ ᱟᱠᱟᱫᱼᱟ ᱟᱡᱟᱜ ᱯᱩᱭᱥᱟᱹ ᱠᱷᱚᱨᱪᱟ ᱠᱟᱛᱮ᱾ ᱛᱚ 15 ᱥᱟᱞ ᱟᱡ ᱮ ᱪᱟᱹᱞᱩᱭᱟ, ᱛᱟᱨᱯᱚᱨᱮ 15 ᱥᱟᱞ ᱯᱚᱨᱮ ᱫᱚ ᱠᱮᱱᱤᱭᱟ ᱮᱢᱟ ᱠᱚᱣᱟ, ᱠᱮᱱᱤᱭᱟ ᱵᱟᱞᱟ 15 ᱥᱟᱞ ᱨᱮᱭᱟᱜ ᱯᱩᱭᱥᱟᱹ ᱫᱚ ᱟᱡ ᱮ ᱫᱚᱦᱚᱭᱟ᱾ ᱛᱚ ᱚᱱᱠᱟ ᱢᱮᱱᱟᱜᱼᱟ᱾ ᱟᱨ ᱟᱹᱰᱤ ᱱᱟᱯᱟᱭ ᱵᱟᱦᱨᱮ ᱥᱮᱫ ᱵᱷᱤᱭᱩ ᱢᱮᱱᱟᱜᱼᱟ, ᱧᱮᱞ ᱧᱮᱞ ᱛᱤᱧ ᱥᱮᱱᱚᱜ ᱠᱟᱱᱟ᱾ ᱟᱨ ᱟᱹᱰᱤ ᱜᱟᱱ ᱦᱚᱲ ᱵᱟᱨᱛᱷᱰᱮ ᱠᱚ ᱣᱤᱥᱤᱧ ᱠᱟᱱᱟ, ᱱᱚᱣᱟ ᱫᱚᱛᱚ ᱫᱚ ᱩᱱᱠᱩᱧ ᱡᱚᱴᱟᱣ ᱠᱤᱱ ᱜᱤᱯᱷᱴ ᱟᱫᱤᱧ ᱛᱟᱦᱮᱸᱫ᱾ ᱛᱚ ᱟᱹᱰᱤ ᱟᱹᱰᱤ ᱥᱟᱨᱦᱟᱣ ᱤᱧᱟᱹᱜ ᱡᱟᱦᱟᱸᱭ ᱠᱚ ᱤᱧ ᱡᱟᱱᱟᱢ ᱢᱟᱦᱟ ᱯᱮ ᱣᱤᱥᱤᱧ ᱠᱟᱱᱟ, ᱩᱱᱠᱩ ᱠᱚ᱾ ᱟᱨ ᱱᱚᱝᱠᱟ ᱜᱮ ᱟᱯᱮᱭᱟᱜ ᱫᱟᱭᱟ ᱫᱩᱞᱟᱹᱲ ᱠᱷᱟᱹᱛᱤᱨ ᱛᱮ ᱛᱮᱦᱮᱧ ᱫᱷᱟᱹᱵᱤᱡ ᱱᱩᱱᱟᱹᱜ ᱥᱟᱱᱛᱟᱲ ᱪᱮᱱᱮᱞ ᱤᱧ ᱜᱨᱳ ᱟᱠᱟᱫᱼᱟ, ᱩᱲᱤᱭᱟ ᱪᱮᱱᱮᱞ ᱦᱚᱸ ᱜᱨᱳᱜ ᱠᱟᱱᱟ ᱛᱤᱧ᱾ ᱛᱚ ᱟᱯᱮ ᱠᱚᱣᱟᱜ ᱡᱩᱫᱤ ᱛᱷᱩᱢ ᱫᱟᱲᱮ ᱵᱟᱝ ᱛᱟᱦᱮᱸ ᱠᱚᱜᱼᱟ, ᱟᱨ ᱮᱱᱠᱷᱟᱱ ᱯᱟᱞᱮ ᱪᱚ ᱱᱩᱱᱟᱹᱜ ᱥᱟᱺᱜᱤᱧ ᱵᱟᱹᱧ ᱦᱮᱡ ᱫᱟᱲᱮ ᱠᱚᱜᱼᱟ᱾ ᱟᱨ ᱢᱟᱲᱟᱝ ᱥᱮᱫ ᱦᱚᱸ ᱟᱨᱚ ᱟᱹᱰᱤᱜᱟᱱ ᱯᱞᱟᱱ ᱢᱮᱱᱟᱜᱼᱟ᱾ ᱟᱨ ᱥᱟᱱᱛᱟᱲ ᱪᱮᱱᱮᱞ ᱥᱮᱫ ᱦᱚᱸ ᱱᱟᱜ, ᱥᱟᱱᱛᱟᱲ ᱪᱮᱱᱮᱞ ᱦᱚᱸ ᱟᱨ ᱱᱟᱜ ᱜᱨᱳ ᱨᱮᱭᱟᱜ ᱯᱞᱟᱱ ᱢᱮᱱᱟᱜ ᱛᱤᱧᱟᱹ, ᱟᱯᱷᱨᱤᱠᱟ ᱠᱷᱚᱱ ᱱᱟᱜ ᱱᱟᱣᱟ ᱠᱟᱱᱴᱨᱤᱧ ᱚᱰᱚᱠ ᱞᱮᱱ ᱜᱮ᱾ ᱟᱨ ᱵᱮᱥ ᱫᱷᱟᱨᱟ ᱵᱷᱤᱰᱤᱭᱳ ᱟᱨ ᱱᱟᱦᱟᱜ ᱮᱦᱚᱵᱚᱜᱼᱟ᱾ ᱛᱚ ᱛᱮᱦᱮᱧ ᱢᱟ ᱱᱟᱦᱟᱜ ᱢᱳᱢᱵᱟᱥᱟ ᱵᱚᱱ ᱥᱮᱱᱚᱜ ᱠᱟᱱᱟ ᱱᱟᱦᱟᱜ ᱱᱚᱣᱟ ᱴᱨᱮᱱ ᱛᱮ᱾ ᱛᱚ ᱪᱚᱞᱚ ᱵᱚᱱ ᱧᱮᱞ ᱞᱮᱜᱮ, ᱠᱮᱱᱴᱤᱱ ᱥᱮᱫ ᱤᱧ ᱫᱟᱬᱟᱱ ᱱᱟᱦᱟᱜ ᱤᱧ ᱤᱫᱤ ᱯᱮᱭᱟ᱾ ᱟᱨ ᱱᱚᱰᱮ ᱡᱚᱛᱚ ᱥᱯᱤᱰ ᱠᱚᱭ ᱫᱮᱠᱷᱟᱣᱮᱫᱼᱟ, ᱱᱚᱰᱮ ᱡᱚᱛᱚᱣᱟᱜ ᱤᱭᱟᱹ ᱠᱚ ᱢᱮᱱᱟᱜᱼᱟ᱾ ᱟᱨ ᱪᱮᱫ ᱡᱚᱢ ᱧᱩ ᱠᱚ ᱧᱟᱢᱚᱜ ᱠᱟᱱᱟ ᱱᱟᱦᱟᱜ ᱤᱧ ᱫᱮᱠᱷᱟᱣ ᱟᱯᱮ ᱠᱟᱱᱟ᱾ ᱮᱠᱪᱩᱭᱮᱞᱤ ᱱᱚᱰᱮ ᱯᱷᱨᱩᱴ ᱥᱟᱞᱟᱰ ᱢᱮᱱᱟᱜᱼᱟ, ᱡᱟᱦᱟᱸ ᱫᱚ ᱵᱨᱮᱠᱯᱷᱟᱥᱴ ᱞᱟᱹᱜᱤᱫ ᱞᱮ᱾ ᱟᱨ ᱱᱚᱰᱮ ᱜᱮ ᱜᱟᱹᱰᱤ ᱵᱷᱤᱛᱤᱨ ᱨᱮᱜᱮ ᱧᱟᱢᱚᱜ ᱠᱟᱱᱟ᱾ ᱟᱨ ᱱᱚᱝᱠᱟ ᱴᱨᱚᱞᱤ ᱯᱮ ᱧᱮᱞ ᱫᱟᱲᱮᱭᱟᱜ ᱠᱟᱱᱟ, ᱱᱚᱣᱟ ᱨᱮ ᱡᱚᱛᱚ ᱠᱚ ᱟᱹᱜᱩ ᱠᱟᱛᱮ ᱠᱚ ᱟᱹᱠᱷᱨᱤᱧᱮᱫᱼᱟ᱾ ᱟᱨ ᱯᱷᱞᱟᱭᱤᱴ ᱞᱮᱠᱟᱜᱮ᱾ ᱟᱨ ᱱᱚᱛᱮ ᱨᱮ ᱱᱚᱝᱠᱟ ᱵᱷᱤᱭᱩ ᱢᱮᱱᱟᱜᱼᱟ ᱠᱤᱪᱷᱩ ᱜᱟᱱ, ᱯᱩᱨᱟᱹ ᱵᱟᱦᱨᱮ ᱥᱮᱫ ᱨᱮ ᱜᱨᱤᱱᱨᱤ ᱟᱨ ᱯᱩᱨᱟᱹ ᱠᱷᱟᱹᱞᱤ ᱜᱮᱭᱟ, ᱟᱹᱰᱤ ᱢᱚᱡᱽ᱾ ᱥᱳ ᱯᱷᱟᱭᱱᱟᱞᱤ ᱢᱳᱢᱵᱟᱥᱟ ᱨᱤᱧ ᱥᱮᱴᱮᱨ ᱮᱱᱟ᱾ ᱟᱨ ᱱᱚᱛᱮ ᱨᱮ ᱧᱮᱞ ᱯᱮ ᱜᱟᱹᱰᱤ ᱢᱮᱱᱟᱜᱼᱟ, ᱡᱟᱦᱟᱸ ᱴᱨᱮᱱ ᱛᱟᱦᱮᱸ ᱞᱮᱱᱟ᱾ ᱟᱨ ᱱᱚᱣᱟ ᱥᱴᱮᱥᱚᱱ ᱟᱹᱰᱤ ᱪᱚᱨᱚᱠ ᱢᱮᱱᱟᱜᱼᱟ, ᱵᱟᱦᱨᱮ ᱛᱮ ᱥᱮᱱ ᱠᱟᱛᱮ ᱤᱧ ᱫᱮᱠᱷᱟᱣ ᱟᱯᱮ ᱠᱟᱱᱟ᱾ ᱟᱹᱰᱤ ᱟᱹᱰᱤ ᱱᱟᱯᱟᱭ, ᱯᱩᱨᱟᱹ ᱮᱭᱟᱨᱯᱳᱨᱴ ᱞᱮᱠᱟ ᱠᱚ ᱵᱮᱱᱟᱣ ᱟᱠᱟᱫᱼᱟ᱾ ᱧᱮᱞ ᱯᱮ ᱱᱟᱦᱟᱜ ᱟᱯᱮ ᱢᱤᱫ ᱱᱚᱰᱮ᱾ ᱣᱟᱣ᱾ ᱚᱱᱟ ᱪᱚᱴ ᱨᱮᱞᱮ ᱟᱬᱜᱚᱭᱮᱱᱟ, ᱚᱱᱟ ᱪᱚᱴ ᱨᱮ ᱴᱨᱮᱱ ᱢᱮᱱᱟᱜᱼᱟ᱾ ᱱᱚᱝᱠᱟ ᱠᱟᱛᱮ ᱱᱚᱝᱠᱟ ᱴᱟᱱᱮᱞ ᱞᱟᱛᱟᱨ ᱛᱮ, ᱱᱚᱣᱟ ᱞᱟᱛᱟᱨ ᱛᱮ ᱱᱚᱰᱮ ᱠᱷᱚᱱ ᱠᱚ ᱦᱚᱲ ᱠᱚ ᱚᱰᱚᱠᱚᱜ ᱠᱟᱱᱟ᱾ ᱟᱨ ᱞᱤᱯᱷᱴ ᱦᱚᱸ ᱢᱮᱱᱟᱜᱼᱟ᱾ ᱟᱨ ᱱᱚᱣᱟ ᱪᱚᱴ ᱨᱮ ᱪᱮᱫ ᱜᱩᱞᱟᱹᱭ ᱜᱮ ᱱᱚᱝᱠᱟ ᱠᱚ ᱵᱮᱱᱟᱣ ᱟᱠᱟᱫ, ᱱᱚᱣᱟ ᱱᱟᱦᱟᱜ ᱥᱮᱱ ᱠᱟᱛᱮ ᱧᱮᱞ ᱥᱟᱱᱟᱧ ᱠᱟᱱᱟ᱾ ᱟᱨ ᱚᱱᱟ ᱪᱚᱴ ᱛᱮᱦᱚᱸ ᱦᱟᱱᱠᱟ ᱛᱮᱦᱚᱸ ᱦᱚᱲ ᱠᱚ ᱦᱤᱡᱩᱜ ᱠᱟᱱᱟ᱾ ᱟᱯᱮ ᱡᱩᱫᱤ ᱵᱟᱦᱨᱮ ᱠᱷᱚᱱ ᱯᱮ ᱧᱮᱞᱟ, ᱢᱳᱢᱵᱟᱥᱟ ᱨᱮᱭᱟᱜ ᱯᱩᱨᱟᱹ ᱥᱴᱮᱥᱚᱱ ᱧᱮᱞ ᱯᱮ, ᱱᱚᱝᱠᱟ ᱧᱮᱞᱚᱜ ᱠᱟᱱᱟ᱾ ᱦᱟᱱᱛᱮ ᱠᱷᱚᱱ ᱮᱦᱚᱵ ᱠᱟᱛᱮ ᱚᱱᱟ ᱜᱩᱞᱟᱹᱭ ᱜᱩᱞᱟᱹᱭ ᱡᱟᱦᱟᱸ ᱢᱮᱱᱟᱜᱼᱟ ᱚᱱᱟ ᱠᱚᱦᱚᱸ, ᱟᱨ ᱚᱱᱟ ᱪᱚᱴ ᱠᱷᱚᱱ ᱟᱬᱜᱚᱭᱮᱱᱟᱹᱧ᱾ ᱟᱨ ᱱᱚᱣᱟ ᱫᱚ ᱱᱚᱝᱠᱟᱧ ᱴᱷᱤᱠᱟᱹᱭᱮᱫᱼᱟ ᱠᱤ ᱱᱚᱣᱟ ᱫᱚ ᱢᱤᱫᱴᱟᱝ ᱤᱭᱟᱹ ᱠᱟᱱᱟ, ᱪᱮᱫ ᱠᱚ ᱞᱟᱹᱭᱟ, ᱮᱭᱟᱨᱯᱳᱨᱴ ᱠᱟᱱᱟ, ᱢᱮᱱᱠᱷᱟᱱ ᱱᱚᱣᱟ ᱫᱚ ᱴᱨᱮᱱ ᱴᱟᱨᱢᱤᱱᱟᱞ ᱠᱟᱱᱟ᱾ ᱱᱚᱛᱮ ᱨᱮ ᱥᱴᱮᱥᱚᱱ ᱛᱟᱦᱮᱸ ᱞᱮᱱᱟ᱾ ᱟᱨ ᱥᱤᱛᱩᱝ, ᱥᱚᱠᱛᱚ ᱥᱤᱛᱩᱝ, ᱱᱚᱰᱮ ᱥᱤᱛᱩᱝ ᱜᱚᱨᱚᱢ ᱵᱩᱡᱷᱟᱹᱜ ᱠᱟᱱᱟ᱾ ᱟᱨ ᱱᱤᱛᱚᱜ ᱱᱟᱦᱟᱜ ᱢᱟᱱᱮ ᱱᱚᱰᱮ ᱫᱚ ᱠᱟᱹᱴᱤᱡ ᱥᱚᱢᱩᱱᱫᱚᱨ ᱫᱷᱟᱨᱮ ᱛᱮᱞᱮ ᱦᱮᱡ ᱟᱠᱟᱱᱟ᱾ ᱧᱮᱞᱮᱫ ᱱᱚᱰᱮᱱᱟᱜ ᱚᱭᱮᱫᱟᱨ ᱵᱷᱮᱜᱟᱨ ᱜᱮᱭᱟ, ᱡᱚᱛᱚᱣᱟᱜ ᱵᱷᱮᱜᱟᱨ ᱜᱮᱭᱟ, ᱯᱩᱨᱟᱹ ᱤᱱᱰᱤᱭᱟᱱ ᱳᱥᱮᱱ ᱥᱩᱨ ᱛᱮᱞᱮ ᱥᱮᱴᱮᱨ ᱟᱠᱟᱱᱟ᱾ ᱵᱟᱵᱟ, ᱱᱚᱰᱮ ᱯᱩᱨᱟᱹ ᱴᱩᱨᱤᱥᱴ ᱟᱹᱰᱤ ᱜᱟᱱ ᱠᱚ ᱦᱤᱡᱩᱜ ᱠᱟᱱᱟ, ᱯᱩᱨᱟᱹ ᱯᱷᱩᱞ ᱴᱩᱨᱤᱥᱴ᱾ ᱡᱟᱦᱟᱸ ᱴᱷᱮᱱ ᱜᱮ ᱫᱚᱨᱭᱟ ᱫᱷᱟᱨᱮ ᱠᱚ ᱧᱟᱢ ᱠᱮᱫ, ᱢᱟᱱᱮ ᱴᱩᱨᱤᱥᱴ ᱫᱚᱠᱚ ᱥᱮᱴᱮᱨ ᱠᱚᱜ ᱜᱮᱭᱟ᱾ ᱵᱚᱦᱚᱜ ᱠᱚ ᱵᱟᱵᱟᱫ ᱠᱤᱫᱤᱧᱟ ᱤᱭᱟᱹ ᱨᱮ ᱥᱤᱛᱩᱝ ᱛᱮ᱾ ᱧᱮᱞ ᱞᱟᱹᱜᱤᱫ ᱥᱮᱴᱮᱨ ᱞᱮᱱ ᱜᱤᱧ᱾ ᱦᱚᱸ, ᱠᱮᱱᱤᱭᱟ ᱨᱮ, ᱦᱚᱸ᱾ ᱟᱨ ᱨᱩᱢ ᱟᱹᱰᱤ ᱢᱚᱥᱛ ᱢᱮᱱᱟᱜᱼᱟ᱾ ᱱᱚᱛᱮ ᱨᱮ ᱤᱧᱟᱹᱜ ᱵᱮᱰ ᱢᱮᱱᱟᱜᱼᱟ ᱟᱹᱱᱤᱡ, ᱟᱨ ᱛᱟᱭᱚᱢ ᱥᱮᱫ ᱨᱮ ᱢᱤᱫᱴᱮᱱ ᱪᱮᱭᱟᱨ ᱴᱮᱵᱩᱞ ᱢᱮᱱᱟᱜᱼᱟ, ᱰᱨᱮᱥᱤᱝ ᱴᱮᱵᱩᱞ ᱱᱚᱛᱮ ᱨᱮ ᱢᱮᱱᱟᱜᱼᱟ, ᱟᱨ ᱮᱥᱤ ᱢᱮᱱᱟᱜᱼᱟ᱾ ᱟᱨ ᱵᱟᱦᱨᱮ ᱟᱹᱰᱤ ᱠᱚ ᱥᱤᱛᱩᱝ ᱠᱟᱱᱟ᱾ ᱟᱨ ᱱᱚᱛᱮ ᱨᱮ ᱣᱟᱥᱨᱩᱢ ᱢᱮᱱᱟᱜᱼᱟ, ᱱᱚᱝᱠᱟ ᱟᱹᱰᱤ ᱢᱟᱨᱟᱝᱟᱜ, ᱱᱟᱣᱟ ᱜᱮᱭᱟ ᱨᱩᱢ, ᱯᱩᱨᱟᱹ ᱱᱟᱣᱟ ᱜᱮᱭᱟ᱾ ᱱᱚᱣᱟ ᱫᱚ ᱣᱟᱥᱨᱩᱢ ᱠᱟᱱᱟ, ᱦᱟᱱᱟ ᱯᱟᱥᱴᱟ ᱨᱮ ᱛᱩᱯᱩᱱ ᱵᱟᱠᱷᱨᱟ, ᱰᱟᱹᱵᱽᱨᱟᱹᱜ ᱵᱟᱠᱷᱨᱟ, ᱟᱨ ᱱᱚᱝᱠᱟ ᱠᱤᱪᱷᱩ ᱨᱩᱢ ᱢᱮᱱᱟᱜᱼᱟ᱾ ᱛᱚ ᱨᱩᱢ ᱡᱟᱦᱟᱸ ᱛᱤᱱᱟᱹᱜ ᱱᱟᱣᱟ ᱯᱮ ᱧᱮᱞᱮᱜᱼᱟ, ᱚᱱᱟ ᱠᱷᱚᱱ ᱡᱟᱹᱥᱛᱤ ᱢᱟᱨᱮᱱᱟ ᱱᱚᱣᱟ ᱡᱟᱦᱟᱸ ᱥᱤᱴᱤ ᱢᱮᱱᱟᱜᱼᱟ, ᱢᱳᱢᱵᱟᱥᱟ ᱥᱤᱴᱤ᱾ ᱵᱟᱦᱨᱮ ᱛᱮ ᱱᱟᱜ ᱤᱧ ᱥᱮᱱ ᱞᱮᱱᱠᱷᱟᱱ ᱤᱧ ᱫᱮᱠᱷᱟᱣ ᱟᱯᱮᱭᱟ ᱛᱤᱱᱟᱹᱜ ᱢᱟᱨᱮ ᱢᱟᱨᱮ ᱚᱲᱟᱜ ᱢᱮᱱᱟᱜᱼᱟ᱾ ᱱᱚᱣᱟ ᱚᱲᱟᱜ ᱦᱚᱸ ᱵᱷᱤᱛᱨᱤ ᱠᱷᱚᱱ ᱜᱮ ᱱᱟᱣᱟ ᱧᱮᱞᱚᱜ ᱠᱟᱱᱟ, ᱱᱟᱣᱟ ᱜᱮᱠᱚ ᱵᱮᱱᱟᱣ ᱟᱠᱟᱫ, ᱵᱟᱴ ᱵᱟᱦᱨᱮ ᱠᱷᱚᱱ ᱫᱚ ᱯᱩᱨᱟᱹ ᱢᱟᱨᱮ ᱜᱮᱭᱟ, ᱯᱩᱨᱟᱹ ᱢᱟᱨᱮ᱾ ᱢᱟᱨᱮ ᱢᱟᱱᱮ ᱟᱹᱰᱤ ᱢᱟᱨᱮ᱾ ᱢᱳᱢᱵᱟᱥᱟ ᱫᱚ ᱢᱟᱱᱮ ᱳᱞᱰᱮᱥᱴ ᱥᱤᱴᱤ ᱠᱟᱱᱟ ᱠᱮᱱᱤᱭᱟ ᱨᱮᱭᱟᱜ᱾ ᱛᱚ ᱱᱤᱛᱚᱜ ᱫᱟᱠᱟ ᱟᱹᱜᱩᱭ ᱥᱮᱱ ᱟᱠᱟᱱᱟ ᱨᱟᱡᱩ ᱵᱷᱟᱭ, ᱩᱱᱤ ᱦᱮᱡ ᱞᱮᱱᱠᱷᱟᱱ ᱱᱟᱜ ᱫᱟᱠᱟ ᱞᱤᱧ ᱡᱚᱢᱟ ᱱᱟᱜ᱾ ᱟᱨ ᱛᱟᱨᱯᱚᱨᱮ ᱨᱮᱥᱴ ᱠᱚ ᱦᱟᱛᱟᱣ ᱵᱟᱲᱟ ᱧᱚᱜ ᱠᱟᱛᱮ ᱱᱤᱛᱚᱜ ᱰᱟᱹᱵᱽᱨᱟᱹ ᱯᱷᱟᱨᱪᱟᱜ ᱟᱹᱧ, ᱛᱟᱨᱯᱚᱨᱮ ᱱᱟᱜ ᱟᱹᱞᱤᱧ ᱵᱟᱦᱨᱮ ᱛᱮ ᱱᱟᱜ ᱫᱟᱬᱟᱱ ᱞᱤᱧ ᱥᱮᱱᱚᱜᱼᱟ᱾ ᱛᱚ ᱚᱱᱟᱜᱮ ᱱᱤᱛᱚᱝ ᱠᱟᱹᱴᱤᱡ ᱤᱧ ᱯᱷᱨᱮᱥ ᱵᱟᱲᱟ ᱧᱚᱜ ᱞᱮᱱ ᱜᱮ᱾ ᱳᱠᱮ, ᱪᱚᱞᱚ᱾ ᱱᱤᱛᱚᱝ ᱠᱟᱹᱴᱤᱡ ᱥᱤᱛᱩᱝ ᱠᱚᱢ ᱟᱠᱟᱫᱼᱟ, ᱮᱱᱠᱷᱟᱱ ᱠᱟᱹᱴᱤᱡ ᱡᱟᱦᱟᱸ ᱩᱫᱽᱜᱟᱹᱨ ᱠᱟᱱ ᱛᱟᱦᱮᱸᱫ, ᱱᱤᱛᱚᱝ ᱫᱚ ᱵᱟᱭ ᱩᱫᱽᱜᱟᱹᱨ ᱠᱟᱱᱟ᱾ ᱟᱨᱟᱣᱩᱱᱰ ᱱᱚᱰᱮ ᱜᱟᱯᱟ ᱦᱟᱸᱜ ᱤᱧ ᱤᱫᱤ ᱯᱮ ᱱᱟᱦᱟᱜ, ᱢᱤᱫᱴᱟᱝ ᱳᱞᱰ ᱢᱟᱨᱠᱮᱴ ᱢᱮᱱᱟᱜᱼᱟ, ᱳᱞᱰ ᱢᱟᱨᱠᱮᱴ ᱟᱨ ᱳᱞᱰ ᱥᱤᱴᱤ, ᱢᱟᱱᱮ ᱟᱹᱰᱤ ᱢᱟᱨᱮ, 100 ᱵᱚᱪᱷᱚᱨ ᱞᱟᱛᱟᱨ ᱚᱲᱟᱜ ᱠᱚᱯᱮ ᱧᱮᱞ ᱧᱟᱢᱟ᱾ ᱱᱚᱨᱢᱟᱞᱤ ᱱᱤᱛᱚᱝ ᱱᱚᱣᱟ ᱦᱚᱨ ᱛᱤᱧ ᱥᱮᱱᱚᱜ ᱠᱟᱱ ᱛᱟᱦᱮᱸᱫ, ᱱᱚᱰᱮ ᱠᱚ ᱚᱞ ᱟᱠᱟᱫ 1950 ᱴᱟᱭᱤᱢ ᱨᱮ ᱡᱟᱦᱟᱸ, ᱢᱟᱱᱮ 1950 ᱴᱟᱭᱤᱢ ᱨᱮ ᱚᱲᱟᱜ ᱡᱟᱦᱟᱸ ᱢᱮᱱᱟᱜᱼᱟ, 70-75 ᱵᱚᱪᱷᱚᱨ ᱞᱟᱦᱟ ᱨᱮᱭᱟᱜ ᱚᱲᱟᱜ ᱠᱚ ᱱᱤᱛᱚᱜ ᱱᱚᱰᱮ ᱢᱮᱱᱟᱜ ᱜᱮᱭᱟ᱾ ᱵᱟᱴ ᱜᱟᱯᱟ ᱫᱚ ᱱᱟᱦᱟᱜ ᱯᱨᱚᱯᱚᱨ ᱳᱞᱰ ᱥᱤᱴᱤ ᱠᱚ ᱟᱨ ᱠᱟᱹᱴᱤᱡ ᱥᱤ ᱵᱤᱪ ᱠᱚ ᱱᱟᱦᱟᱜ ᱵᱚᱱ ᱫᱟᱬᱟᱭᱟ᱾ ᱛᱚ ᱚᱱᱟᱜᱮ ᱱᱟᱦᱟᱜ ᱛᱮᱦᱮᱧ ᱢᱟ ᱱᱚᱨᱢᱟᱞᱤ ᱴᱨᱮᱱ ᱡᱟᱨᱱᱤ ᱛᱟᱦᱮᱸ ᱞᱮᱱᱟ, ᱟᱨ ᱜᱟᱯᱟ ᱱᱟᱦᱟᱜ ᱪᱮᱫ ᱞᱮᱠᱟ ᱵᱮᱥ ᱪᱮᱦᱨᱟ ᱡᱟᱭᱜᱟ ᱨᱮ ᱚᱸᱰᱮ ᱱᱟᱜ ᱤᱧ ᱮᱠᱥᱯᱞᱳᱨ ᱠᱟᱛᱮ ᱤᱧ ᱫᱮᱠᱷᱟᱣ ᱟᱯᱮᱭᱟ ᱱᱟᱦᱟᱜ᱾ ᱟᱨ ᱱᱚᱛᱮ ᱨᱮ ᱱᱚᱝᱠᱟ ᱴᱨᱟᱯᱷᱤᱠ ᱠᱚ ᱢᱮᱱᱟᱜᱼᱟ, ᱱᱚᱛᱮ ᱨᱮ ᱦᱳᱴᱮᱞ ᱛᱟᱹᱞᱤᱧ ᱢᱮᱱᱟᱜᱼᱟ, ᱱᱚᱣᱟ ᱫᱚ ᱢᱟᱲᱟᱝ ᱥᱮᱫ ᱨᱮ᱾ ᱟᱨ ᱱᱤᱛᱚᱝ 4-5 ᱵᱟᱡᱮ ᱠᱷᱚᱱ ᱜᱮ ᱱᱚᱰᱮ ᱡᱚᱛᱚ ᱢᱟᱨᱠᱮᱴ ᱠᱚᱠᱚ ᱵᱚᱱᱫ ᱤᱫᱤ ᱠᱮᱜᱼᱟ᱾ ᱚᱞᱢᱳᱥᱴ 4 ᱵᱟᱡᱮ ᱫᱚ ᱢᱟᱨᱠᱮᱴ ᱱᱚᱰᱮ ᱵᱚᱱᱫᱚᱜᱚᱜᱼᱟ, 7 ᱵᱟᱡᱮ ᱫᱚ ᱨᱮᱥᱴᱩᱨᱮᱱᱴ ᱠᱚ ᱡᱚᱛᱚ ᱵᱚᱱᱫ, ᱧᱩᱛ ᱪᱟᱵᱟ, ᱪᱮᱫ ᱦᱚᱸ ᱵᱟᱵᱤᱱ ᱧᱟᱢᱟ᱾ ᱛᱚ ᱚᱱᱟᱜᱮ ᱱᱚᱣᱟ ᱵᱷᱤᱰᱤᱭᱳ ᱨᱮᱫᱚ ᱤᱱᱠᱟᱹ ᱜᱮ ᱛᱟᱦᱮᱸ ᱞᱮᱱᱟ᱾ ᱵᱷᱤᱰᱤᱭᱳ ᱡᱩᱫᱤ ᱯᱮ ᱠᱩᱥᱤᱭᱟᱜ ᱠᱟᱱᱟ, ᱵᱷᱤᱰᱤᱭᱳ ᱞᱟᱭᱤᱠ ᱯᱮ, ᱪᱮᱱᱮᱞ ᱥᱟᱵᱥᱠᱨᱟᱭᱤᱵ ᱯᱮ, ᱠᱚᱢᱮᱱᱴ ᱠᱟᱛᱮ ᱞᱟᱹᱭ ᱯᱮ ᱵᱷᱤᱰᱤᱭᱳ ᱪᱮᱫ ᱞᱮᱠᱟ ᱵᱩᱡᱷᱟᱹᱣ ᱠᱮᱜᱼᱟ᱾ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱚᱱᱟᱜᱮ ᱡᱚᱦᱟᱨ ᱜᱮ, ᱦᱤᱨᱞᱟᱹ ᱢᱟᱨᱟᱝ ᱵᱩᱨᱩ᱾